ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱹᱰᱤ ᱢᱟᱨᱟᱝ ᱥᱟᱹᱨᱤ ᱜᱷᱚᱴᱚᱱᱟ ᱪᱮᱛᱟᱱ ᱨᱮ ᱢᱤᱫ ᱠᱟᱹᱦᱱᱤᱧ ᱞᱟᱹᱭ ᱟᱸᱡᱚᱢ ᱟᱵᱚᱱᱟ᱾ ᱥᱟᱱᱟᱢ ᱠᱚᱴᱷᱮᱱ ᱟᱸᱥᱤᱧ ᱫᱚᱦᱚᱭᱟ, ᱱᱚᱣᱟ ᱠᱟᱹᱦᱱᱤ ᱢᱩᱪᱟᱹᱫ ᱫᱷᱟᱹᱵᱤᱡ ᱯᱮ ᱟᱸᱡᱚᱢ ᱛᱟᱵᱚᱱᱟ᱾ ᱛᱚ, ᱠᱟᱹᱦᱱᱤ ᱫᱚ ᱦᱩᱭᱩᱜ ᱠᱟᱱᱟ ᱟᱢᱮᱨᱤᱠᱟ ᱨᱮᱭᱟᱜ ᱪᱤᱠᱟᱜᱳ ᱥᱚᱦᱚᱨ ᱨᱮ ᱢᱤᱫ ᱡᱟᱱᱮ ᱢᱟᱱᱮ ᱥᱟᱢᱵᱟᱫᱤᱠ, ᱢᱮᱱᱮᱠ ᱡᱟᱨᱱᱟᱞᱤᱥᱴ ᱥᱮ ᱠᱷᱚᱵᱚᱨᱤᱭᱟᱹ, ᱨᱟᱢᱠᱨᱤᱥᱱᱚ ᱢᱤᱥᱚᱱ ᱨᱤᱱᱤᱡ ᱢᱤᱫ ᱥᱚᱱᱱᱟᱥᱤ ᱴᱷᱮᱱ ᱤᱱᱴᱟᱨᱵᱷᱤᱭᱩ ᱥᱮ ᱠᱩᱠᱞᱤ ᱫᱚᱦᱚ ᱠᱮᱫᱟᱭ ᱡᱮ ᱦᱚᱞᱟ, ᱢᱮᱱᱮᱠ 1893 ᱥᱟᱞ ᱨᱮᱭᱟᱜ 11ᱭ ᱥᱮᱯᱴᱮᱢᱵᱚᱨ ᱦᱤᱞᱚᱜ ᱫᱷᱚᱨᱚᱢ ᱥᱚᱵᱷᱟ ᱨᱮ ᱫᱷᱚᱨᱚᱢ ᱤᱫᱤ ᱠᱟᱛᱮ ᱟᱹᱰᱤᱜᱟᱱ ᱠᱟᱛᱷᱟᱢ ᱞᱟᱹᱭ ᱠᱮᱫᱟ, ᱥᱟᱶᱛᱮ ᱠᱚᱱᱴᱟᱠᱴ ᱟᱨ ᱠᱟᱱᱮᱠᱥᱚᱱ ᱪᱮᱛᱟᱱ ᱨᱮᱦᱚᱸ ᱠᱟᱛᱷᱟᱢ ᱞᱟᱹᱭ ᱦᱚᱪᱚ ᱠᱮᱫᱟ᱾ ᱢᱮᱱᱠᱷᱟᱱ ᱠᱚᱱᱴᱟᱠᱴ ᱟᱨ ᱠᱟᱱᱮᱠᱥᱚᱱ ᱤᱫᱤ ᱠᱟᱛᱮ ᱪᱮᱫ ᱮᱢ ᱞᱟᱹᱭ ᱦᱚᱪᱚ ᱠᱮᱫᱟ, ᱵᱟᱹᱧ ᱵᱩᱡᱷᱟᱹᱣ ᱞᱮᱫᱟ, ᱵᱟᱹᱧ ᱠᱞᱟᱨᱤᱯᱷᱟᱭ ᱞᱮᱱᱟ᱾ ᱠᱟᱹᱴᱤᱡ ᱯᱷᱟᱨᱪᱟ ᱯᱷᱟᱨᱪᱤ ᱞᱟᱹᱭᱟᱹᱧ ᱠᱷᱟᱱᱮᱢ ᱟᱹᱰᱤ ᱵᱷᱟᱹᱜᱤᱜᱼᱟ᱾ ᱩᱱᱤ ᱥᱟᱢᱵᱟᱫᱤᱠ ᱥᱮ ᱡᱟᱨᱱᱟᱞᱤᱥᱴᱟᱜ ᱠᱟᱛᱷᱟ ᱟᱸᱡᱚᱢ ᱠᱟᱛᱮᱱ ᱨᱟᱢᱠᱨᱤᱥᱱᱚ ᱢᱤᱥᱚᱱ ᱨᱤᱱᱤᱡ ᱥᱚᱱᱱᱟᱥᱤ ᱠᱟᱹᱴᱤᱡ ᱟᱹᱪᱩᱨ ᱧᱚᱜ ᱠᱟᱛᱮᱱ ᱛᱮᱞᱟ ᱮᱢᱟᱫᱮᱭᱟ ᱡᱮ, ᱟᱢ ᱫᱚ ᱪᱮᱫ ᱱᱤᱭᱩ ᱭᱚᱨᱠ ᱥᱚᱦᱚᱨ ᱨᱮᱢ ᱛᱟᱦᱮᱱ ᱜᱮᱭᱟ? ᱟᱯᱮ ᱚᱲᱟᱜ ᱨᱮᱫᱚ ᱚᱠᱚᱭ ᱠᱚ ᱢᱮᱱᱟᱜ ᱠᱚᱣᱟ? ᱩᱱᱨᱮ ᱥᱟᱢᱵᱟᱫᱤᱠ ᱢᱮᱱᱮᱫ ᱠᱷᱚᱵᱚᱨᱤᱭᱟᱹ ᱡᱚᱵᱟᱵᱮ ᱮᱢ ᱠᱮᱫᱟ ᱡᱮ, ᱟᱞᱮ ᱚᱲᱟᱜ ᱨᱮᱫᱚ ᱤᱧ ᱵᱟᱵᱟ ᱥᱟᱶᱛᱮ ᱵᱚᱭᱦᱟ ᱵᱩᱦᱤᱱ ᱠᱚ ᱡᱚᱛᱚ ᱦᱚᱲ ᱢᱮᱱᱟᱜ ᱠᱚᱣᱟ᱾ ᱛᱚᱵᱮ ᱤᱧ ᱟᱭᱳ ᱫᱚᱭ ᱜᱩᱨ ᱟᱠᱟᱱᱟ, ᱵᱚᱸᱜᱟ ᱟᱠᱟᱱᱟ᱾ ᱥᱚᱱᱱᱟᱥᱤ ᱯᱟᱹᱨᱤ ᱩᱱᱤ ᱥᱟᱢᱵᱟᱫᱤᱠ ᱠᱩᱞᱤ ᱠᱮᱫᱮᱭᱟ ᱡᱮ, ᱟᱢ ᱟᱯᱮ ᱚᱲᱟᱜ ᱨᱤᱱ ᱥᱟᱱᱟᱢ ᱦᱚᱲ ᱠᱚ ᱥᱟᱞᱟᱜ ᱥᱟᱹᱜᱟᱹᱭᱮᱢ ᱫᱚᱦᱚ ᱟᱠᱟᱫᱟ ᱥᱮ ᱵᱟᱝᱟ? ᱡᱩᱫᱤ ᱥᱟᱹᱜᱟᱹᱭ ᱢᱮᱱᱟᱜ ᱛᱟᱢᱟ, ᱚᱠᱟ ᱞᱮᱠᱟ ᱥᱟᱹᱜᱟᱹᱭᱮᱢ ᱫᱚᱦᱚ ᱟᱠᱟᱫᱟ? ᱥᱚᱱᱱᱟᱥᱤᱭᱟᱜ ᱱᱚᱣᱟ ᱠᱟᱛᱷᱟ ᱟᱸᱡᱚᱢ ᱠᱟᱛᱮᱱ ᱥᱟᱢᱵᱟᱫᱤᱠ ᱢᱮᱱᱮᱫ ᱠᱷᱚᱵᱚᱨᱤᱭᱟᱹ ᱛᱮᱞᱟ ᱮᱢ ᱠᱮᱫᱟ ᱡᱮ, ᱦᱟᱸ, ᱥᱟᱱᱟᱢ ᱦᱚᱲ ᱠᱚ ᱥᱟᱞᱟᱜ ᱵᱷᱟᱹᱜᱤ ᱜᱮ ᱥᱟᱹᱜᱟᱹᱭ ᱢᱮᱱᱟᱜ ᱛᱤᱧᱟ᱾ ᱩᱱᱨᱮ ᱥᱚᱱᱱᱟᱥᱤ ᱟᱨᱦᱚᱸ ᱠᱩᱠᱞᱤ ᱫᱚᱦᱚ ᱠᱮᱫᱟ ᱡᱮ, ᱟᱢ ᱠᱤ ᱟᱢ ᱵᱟᱵᱟ ᱥᱟᱞᱟᱜ ᱜᱟᱞᱢᱟᱨᱟᱣ ᱜᱮᱭᱟᱢ? ᱢᱤᱫ ᱴᱷᱮᱱ ᱫᱩᱲᱩᱵ ᱠᱟᱛᱮᱱ ᱜᱟᱯᱟᱞᱢᱟᱨᱟᱣ ᱫᱚᱦᱚ ᱥᱟᱶᱛᱮ ᱢᱤᱫ ᱴᱮᱵᱤᱞ ᱨᱮ ᱡᱚᱛᱚ ᱦᱚᱲ ᱥᱟᱞᱟᱜ ᱫᱩᱲᱩᱵ ᱢᱤᱫ ᱠᱟᱛᱮ ᱡᱚᱢ ᱧᱩ ᱜᱮᱭᱟᱢ? ᱥᱟᱢᱵᱟᱫᱤᱠ ᱛᱮᱞᱟ ᱮᱢ ᱠᱮᱫᱟ ᱡᱮ, ᱪᱟᱞᱟᱣᱮᱱ ᱠᱷᱨᱤᱥᱴᱢᱟᱥ ᱦᱤᱞᱳᱜ ᱜᱮ ᱟᱞᱮ ᱚᱲᱟᱜ ᱨᱤᱱ ᱥᱟᱱᱟᱢ ᱦᱚᱲ ᱠᱚ ᱥᱟᱞᱟᱜ ᱧᱟᱯᱟᱢ ᱞᱮᱱᱟᱹᱧ ᱟᱨ ᱜᱟᱯᱟᱞᱢᱟᱨᱟᱣ ᱟᱠᱟᱱᱟᱹᱧ᱾ ᱥᱟᱢᱵᱟᱫᱤᱠᱟᱜ ᱠᱟᱛᱷᱟ ᱠᱚ ᱟᱸᱡᱚᱢ ᱠᱟᱛᱮᱱ ᱥᱚᱱᱱᱟᱥᱤ ᱢᱮᱱ ᱠᱮᱫᱟ ᱡᱮ ᱠᱚᱱᱴᱟᱠᱴ ᱥᱮ ᱥᱟᱹᱜᱟᱹᱭ ᱫᱚᱦᱚ ᱫᱚ ᱚᱱᱟ ᱜᱮᱠᱚ ᱢᱮᱛᱟᱜᱼᱟ᱾ ᱪᱮᱞᱮ, ᱪᱮᱫ ᱞᱮᱠᱟ ᱢᱮᱱᱟᱢᱟ, ᱦᱮᱞᱳ, ᱦᱟᱣ ᱟᱨ ᱭᱩ, ᱮᱢᱟᱱ ᱛᱮᱢᱟᱱ ᱪᱮᱛᱟᱱ ᱪᱮᱛᱟᱱ ᱜᱮ ᱠᱷᱚᱵᱚᱨ ᱦᱟᱛᱟᱣ ᱥᱮ ᱠᱷᱚᱵᱚᱨ ᱫᱚᱦᱚ ᱜᱮ ᱠᱚᱱᱴᱟᱠᱴ ᱫᱚᱠᱚ ᱢᱮᱛᱟᱜᱼᱟ᱾ ᱟᱨ ᱠᱟᱱᱮᱠᱥᱚᱱ ᱥᱮ ᱥᱚᱝᱡᱳᱜᱽ ᱫᱚ ᱚᱱᱟ ᱜᱮᱠᱚ ᱢᱮᱛᱟᱜᱼᱟ ᱡᱮ ᱵᱚᱭᱦᱟ ᱵᱩᱦᱤᱱ ᱥᱮ ᱚᱲᱟᱜ ᱦᱚᱲ ᱠᱚ ᱥᱟᱞᱟᱜ ᱢᱤᱫ ᱴᱷᱮᱱ ᱫᱩᱲᱩᱵ ᱠᱟᱛᱮᱱ ᱡᱚᱢ ᱧᱩᱭ ᱥᱟᱶᱛᱮ ᱵᱩᱜᱤ ᱵᱟᱹᱲᱤᱡ ᱜᱟᱞᱚᱪ ᱟᱨ ᱦᱟᱹᱥᱤ ᱴᱷᱟᱴᱴᱟ ᱛᱮ ᱫᱤᱱ ᱜᱩᱡᱽᱨᱟᱹᱣ ᱜᱮ ᱦᱩᱭᱩᱜ ᱠᱟᱱᱟ ᱠᱟᱱᱮᱠᱥᱚᱱ ᱫᱚ᱾ ᱟᱵᱚ ᱵᱚᱱ ᱟᱸᱡᱚᱢ ᱟᱠᱟᱫᱟ, ᱠᱟᱛᱷᱟ ᱠᱟᱛᱷᱟ ᱛᱮ ᱟᱹᱰᱤ ᱦᱚᱲ ᱜᱮᱠᱚ ᱢᱮᱱᱟ, ᱤᱧ ᱨᱤᱱ ᱦᱟᱡᱟᱨ ᱦᱟᱡᱟᱨ ᱦᱚᱲ ᱠᱚᱱᱴᱟᱠᱴ ᱨᱮ ᱢᱮᱱᱟᱜ ᱠᱚᱣᱟ᱾ ᱢᱮᱱᱠᱷᱟᱱ ᱠᱚᱱᱴᱟᱠᱴ ᱨᱮ ᱛᱟᱦᱮᱸ ᱠᱟᱛᱮᱱ ᱫᱚ ᱪᱮᱫ ᱦᱩᱭᱩᱜᱼᱟ ᱵᱚᱭᱦᱟ, ᱡᱩᱫᱤ ᱩᱱᱠᱩ ᱥᱟᱞᱟᱜ ᱠᱟᱱᱮᱠᱥᱚᱱ ᱨᱮ ᱵᱟᱢ ᱛᱟᱦᱮᱸ ᱞᱮᱱᱟ? ᱢᱤᱫ ᱥᱟᱶᱛᱮ ᱟᱱᱚᱱᱫᱚ ᱯᱷᱩᱨᱛᱤ, ᱨᱟᱹᱥᱠᱟᱹ ᱨᱚᱢᱚᱡᱽ ᱵᱟᱢ ᱥᱮᱭᱟᱨ ᱞᱮᱫᱟ? ᱛᱚ ᱱᱚᱣᱟ ᱜᱮ ᱠᱚᱱᱴᱟᱠᱴ ᱟᱨ ᱠᱟᱱᱮᱠᱥᱚᱱ ᱨᱮᱱᱟᱝ ᱯᱷᱟᱨᱟᱠ ᱥᱮ ᱰᱤᱯᱷᱟᱨᱮᱱᱥ ᱫᱚᱠᱚ ᱢᱮᱛᱟᱜᱼᱟ᱾ ᱛᱚ ᱥᱟᱢᱵᱟᱫᱤᱠ ᱥᱟᱦᱮᱵᱽ, ᱠᱚᱱᱴᱟᱠᱴ ᱟᱨ ᱠᱟᱱᱮᱠᱥᱚᱱ ᱨᱮᱭᱟᱜ ᱯᱷᱟᱨᱟᱠ ᱥᱮ ᱰᱤᱯᱷᱟᱨᱮᱱᱥ ᱫᱚ ᱯᱟᱞᱮ ᱯᱷᱟᱨᱪᱟ ᱯᱷᱟᱨᱪᱤᱢ ᱵᱩᱡᱷᱟᱹᱣ ᱠᱮᱫᱟ᱾ ᱛᱚ ᱩᱱᱨᱮ ᱥᱟᱢᱵᱟᱫᱤᱠ ᱮ ᱞᱟᱹᱭ ᱠᱮᱫᱟ, ᱦᱳᱭ ᱠᱟᱛᱷᱟᱱ, ᱵᱩᱡᱷᱟᱹᱣ ᱠᱤᱫᱟᱹᱧ᱾ ᱛᱚ ᱵᱚᱭᱦᱟ ᱟᱨ ᱢᱤᱥᱤ ᱠᱚ, ᱵᱟᱲᱟᱭ ᱛᱟᱵᱚᱱ ᱯᱮ, ᱨᱟᱢᱠᱨᱤᱥᱱᱚ ᱢᱤᱥᱚᱱ ᱨᱤᱱᱤᱡ ᱥᱚᱱᱱᱟᱥᱤ ᱫᱚ ᱡᱟᱦᱟᱸᱭ ᱫᱚ ᱵᱟᱭ ᱛᱟᱦᱮᱸ ᱠᱟᱱᱟ, ᱥᱚᱭᱚᱝ ᱥᱟᱢᱤ ᱵᱤᱵᱮᱠᱟᱱᱚᱱᱫᱚ ᱜᱮ ᱛᱟᱦᱮᱸ ᱞᱮᱱᱟᱭ᱾ ᱚᱱᱟᱛᱮ ᱥᱟᱱᱟᱢ ᱵᱚᱭᱦᱟ ᱟᱨ ᱢᱤᱥᱤ ᱠᱚᱴᱷᱮᱱᱤᱧ ᱱᱮᱦᱚᱨᱚᱜᱼᱟ ᱥᱮ ᱟᱨᱫᱟᱥ ᱤᱧ ᱫᱚᱦᱚᱭᱟ ᱡᱮ ᱟᱵᱚ ᱠᱚᱱᱴᱟᱠᱴ ᱨᱮ ᱥᱩᱢᱩᱝ ᱵᱟᱝ ᱛᱟᱦᱮᱸ ᱠᱟᱛᱮᱱ ᱠᱟᱱᱮᱠᱥᱚᱱ ᱨᱮᱵᱚᱱ ᱛᱟᱦᱮᱱ ᱢᱟ, ᱡᱚᱛᱚ ᱦᱚᱲ ᱥᱟᱞᱟᱜ ᱠᱮᱭᱟᱨᱤᱝ ᱟᱨ ᱥᱮᱭᱟᱨᱤᱝ ᱨᱮᱵᱚᱱ ᱛᱟᱦᱮᱱ ᱢᱟ, ᱠᱷᱟᱱ ᱫᱚ ᱢᱤᱫ ᱫᱷᱟᱣ ᱛᱮ ᱡᱚᱛᱚ ᱦᱚᱲ ᱵᱚᱱ ᱞᱟᱦᱟ ᱫᱟᱲᱮᱭᱟᱜᱼᱟ, ᱡᱚᱛᱚ ᱦᱚᱲᱟᱜ ᱵᱷᱟᱹᱜᱤ ᱦᱩᱭᱩᱜᱼᱟ᱾ ᱛᱚ ᱱᱚᱣᱟ ᱠᱟᱹᱦᱱᱤ ᱫᱚ ᱱᱤᱛᱚᱝ ᱱᱚᱰᱮ ᱜᱤᱧ ᱰᱩᱜᱤᱭᱮᱫᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ᱾